ᱟᱪᱪᱷᱟ, ᱛᱮᱦᱮᱧ ᱱᱤᱱᱟᱹᱜ ᱜᱟᱱ ᱯᱟᱹᱴᱷᱩᱣᱟᱹ ᱵᱚᱱ ᱧᱮᱞᱮᱫ ᱠᱚᱣᱟ ᱱᱚᱣᱟ ᱢᱟᱱᱠᱚᱨ ᱠᱚᱞᱮᱡᱽ ᱨᱮ ᱦᱮᱡ ᱥᱮᱴᱮᱨ ᱟᱠᱟᱱᱟ ᱠᱚ᱾ ᱪᱮᱫ ᱞᱮᱠᱟ, ᱪᱮᱫ ᱵᱟᱠᱷᱨᱟ ᱛᱮᱠᱚ ᱦᱮᱡ ᱟᱠᱟᱱᱟ, ᱪᱮᱫ ᱵᱤᱥᱚᱭ ᱛᱮ ᱱᱤᱱᱟᱹᱜ ᱜᱟᱱ ᱯᱟᱹᱴᱷᱩᱣᱟᱹ ᱵᱚᱱ ᱡᱟᱣᱨᱟ ᱟᱠᱟᱱᱟ? ᱱᱚᱰᱮ ᱜᱮ ᱦᱟᱸᱜ ᱜᱚᱢᱠᱮ ᱢᱮᱱᱟᱭ ᱛᱟᱵᱚᱱᱟᱭ, ᱟᱵᱚᱨᱮᱱ ᱜᱮ HOD ᱢᱟᱱᱠᱚᱨ ᱠᱚᱞᱮᱡᱽ ᱥᱟᱱᱛᱟᱲ ᱰᱤᱯᱟᱨᱴᱢᱮᱱᱴ, ᱩᱱᱤ ᱴᱷᱮᱱ ᱠᱷᱚᱱ ᱦᱟᱸᱜ ᱢᱤᱫ ᱵᱟᱨ ᱠᱟᱛᱷᱟ ᱵᱚᱱ ᱟᱸᱡᱚᱢ ᱞᱮᱜᱮ ᱦᱟᱸᱜ᱾ ᱥᱟᱱᱟᱢ ᱠᱚ ᱡᱟᱦᱟᱸᱭ ᱠᱚ ᱱᱚᱜᱼᱚᱭ ᱯᱮ ᱧᱮᱞ ᱧᱟᱢᱮᱫ ᱱᱚᱣᱟ ᱪᱷᱚᱵᱤ ᱥᱮ ᱱᱚᱣᱟ ᱪᱤᱛᱟᱹᱨ ᱧᱮᱞ ᱧᱟᱢᱚᱜ ᱠᱟᱱᱟ, ᱱᱚᱣᱟ ᱨᱮ ᱥᱟᱱᱟᱢ ᱠᱚ ᱡᱟᱦᱟᱸᱭ ᱥᱮᱴᱮᱨ ᱟᱠᱟᱱ ᱩᱱᱠᱩ ᱠᱚ ᱯᱟᱹᱴᱷᱩᱣᱟᱹ ᱠᱚᱫᱚ ᱫᱩᱞᱟᱹᱲ ᱛᱷᱩᱢ, ᱟᱨ ᱜᱚᱢᱠᱮ ᱠᱚ ᱡᱟᱦᱟᱸᱭ ᱢᱮᱱᱟᱜ ᱠᱚᱣᱟ ᱩᱱᱠᱩ ᱠᱚᱫᱚ ᱚᱛ ᱡᱟᱯᱟᱜ ᱰᱚᱵᱚᱜ ᱡᱚᱦᱟᱨ᱾ ᱛᱮᱦᱮᱧ ᱟᱵᱚ ᱱᱚᱰᱮ ᱵᱚᱱ ᱧᱮᱞ ᱧᱟᱢᱮᱫ ᱠᱚᱣᱟ, ᱡᱟᱦᱟᱸᱭ ᱱᱚᱰᱮ ᱵᱚᱱ ᱛᱤᱸᱜᱩ ᱟᱠᱟᱱᱟᱞᱮ, ᱱᱚᱣᱟ ᱫᱚ ᱢᱟᱱᱠᱚᱨ ᱠᱚᱞᱮᱡᱽ ᱨᱮᱭᱟᱜ ᱫᱩᱣᱟᱹᱨ ᱠᱟᱱᱟ ᱥᱮ ᱜᱮᱴ ᱠᱟᱱᱟ᱾ ᱱᱚᱣᱟ ᱜᱮᱴ ᱨᱮ ᱛᱮᱦᱮᱧ ᱱᱩᱠᱩ ᱠᱚ ᱡᱟᱦᱟᱸᱭ ᱠᱚᱠᱚ ᱥᱮᱴᱮᱨ ᱟᱠᱟᱱᱟ ᱩᱱᱠᱩ ᱫᱚ ᱢᱟᱱᱮ ᱥᱟᱺᱜᱤᱧ ᱫᱟᱯᱨᱟᱢ ᱠᱷᱚᱱ ᱡᱟᱦᱟᱸ ᱥᱮᱪᱮᱫ ᱨᱮᱭᱟᱜ ᱵᱟᱠᱷᱨᱟ ᱥᱮ ᱳᱯᱮᱱ ᱰᱤᱥᱴᱮᱱᱥ ᱮᱰᱩᱠᱮᱥᱚᱱ ᱨᱮᱭᱟᱜ ᱵᱟᱠᱷᱨᱟ ᱛᱮᱠᱚ ᱥᱮᱴᱮᱨ ᱞᱮᱱ ᱛᱟᱵᱚᱱᱟ᱾ ᱱᱩᱠᱩ ᱠᱚ ᱱᱟᱦᱟᱜ ᱱᱚᱰᱮ ᱠᱚ ᱯᱟᱲᱦᱟᱣ ᱨᱮᱱᱟᱜ ᱠᱚ ᱟᱨᱡᱤ ᱥᱟᱠᱟᱢ ᱠᱚ ᱮᱢ ᱦᱚᱴᱚ ᱠᱟᱜ ᱠᱟᱱᱟ᱾ ᱟᱨᱡᱤ ᱥᱟᱠᱟᱢ ᱫᱚ ᱢᱟᱲᱟᱝ ᱢᱟᱨᱛᱮ ᱡᱟᱦᱟᱸᱭ ᱯᱨᱤᱱᱥᱤᱯᱟᱞ ᱥᱟᱶᱛᱮ ᱡᱟᱦᱟᱸ ᱳᱯᱮᱱ ᱰᱤᱥᱴᱮᱱᱥ ᱨᱮᱱ ᱠᱳᱚᱨᱰᱤᱱᱮᱴᱟᱨ, ᱩᱱᱤ ᱦᱚᱸᱠᱚ ᱮᱢᱟᱫᱮᱭᱟ, ᱥᱟᱶᱛᱮ ᱤᱧ HOD Santali department ᱤᱧ ᱦᱚᱸᱠᱚ ᱮᱢᱟᱫᱤᱧᱟ᱾ ᱟᱨ ᱱᱚᱣᱟ ᱫᱚ ᱤᱧ ᱦᱚᱸ ᱨᱤᱥᱤᱵᱷ ᱤᱧ ᱦᱟᱛᱟᱣ ᱠᱮᱫ ᱛᱟᱠᱚᱣᱟ, ᱨᱤᱥᱤᱵᱷ ᱠᱚᱯᱤᱧ ᱮᱢᱟᱫ ᱠᱚᱣᱟ᱾ ᱟᱨ ᱱᱚᱣᱟ ᱡᱟᱛᱮ ᱟᱹᱰᱤ ᱞᱚᱜᱚᱱ ᱫᱷᱟᱨᱟ ᱦᱟᱸᱜ ᱡᱩᱱ ᱪᱟᱸᱫᱳ ᱠᱷᱚᱱ ᱜᱮ ᱮᱛᱚᱦᱚᱵᱚᱜᱼᱟ, ᱱᱚᱣᱟ ᱨᱮᱭᱟᱜ ᱢᱤᱫᱴᱟᱝ ᱠᱟᱹᱢᱤ ᱦᱚᱨᱟ ᱛᱚᱸᱜᱮ ᱛᱟᱦᱮᱸᱭᱮᱱ ᱜᱮᱭᱟ ᱟᱨ ᱪᱟᱞᱟᱣ ᱤᱫᱤᱜ ᱜᱮᱭᱟ ᱱᱟᱦᱟᱜ᱾ ᱟᱨ ᱱᱚᱰᱮ ᱱᱚᱣᱟ ᱜᱤᱧ ᱞᱟᱹᱭᱟ ᱡᱮ ᱡᱟᱦᱟᱸᱭ ᱠᱚᱠᱚ ᱦᱮᱡ ᱠᱟᱱᱟ ᱩᱱᱠᱩ ᱠᱚ ᱥᱟᱶᱛᱮ ᱡᱟᱦᱟᱸᱭ ᱟᱨ ᱵᱟᱠᱚ ᱦᱮᱡ ᱫᱟᱲᱮ ᱠᱟᱣᱫᱟ ᱩᱱᱠᱩ ᱠᱚ ᱥᱟᱱᱟᱢ ᱠᱚ ᱞᱟᱹᱜᱤᱫ ᱜᱮ ᱱᱟᱦᱟᱜ ᱱᱚᱣᱟ ᱥᱮᱪᱮᱫ ᱨᱮᱭᱟᱜ ᱵᱟᱠᱷᱨᱟ ᱫᱩᱣᱟᱹᱨ ᱡᱷᱤᱡᱩᱜᱼᱟ ᱟᱨ ᱥᱟᱱᱟᱢ ᱠᱚ ᱱᱟᱯᱟᱭ ᱛᱮ ᱱᱟᱦᱟᱜ ᱥᱮᱪᱮᱫ ᱵᱚᱱ ᱧᱟᱢᱟ᱾ ᱱᱚᱣᱟ ᱢᱮᱱ ᱠᱟᱛᱮ ᱜᱮ ᱤᱧ ᱫᱚ ᱱᱤᱭᱟᱹ ᱜᱷᱟᱹᱲᱤᱡ ᱫᱚᱧ ᱛᱷᱩᱠᱟᱹᱢ ᱦᱟᱛᱟᱲᱮᱫ ᱠᱟᱱᱟ᱾ ᱟᱵᱚᱨᱮᱱ ᱪᱟᱪᱞᱟᱣᱤᱡ ᱱᱚᱰᱮ ᱜᱮ ᱢᱮᱱᱟᱭ, ᱥᱩᱠᱩ ᱜᱚᱢᱠᱮ ᱦᱟᱸᱜ ᱢᱮᱱᱟᱭ, ᱩᱱᱤ ᱦᱚᱸ ᱢᱤᱫ ᱵᱟᱨ ᱠᱟᱛᱷᱟ ᱛᱮᱦᱮᱧ ᱨᱮᱱᱟᱜ ᱱᱚᱣᱟ ᱱᱤᱱᱟᱹᱜ ᱜᱟᱱ ᱡᱮ ᱯᱟᱹᱴᱷᱩᱣᱟᱹ ᱠᱷᱚᱱ ᱡᱚᱢᱮᱞᱟᱭ ᱟᱠᱟᱱᱟ, ᱪᱮᱫ ᱵᱟᱠᱷᱨᱟ ᱛᱮ, ᱪᱮᱫ ᱞᱮᱠᱟ, ᱪᱮᱫ ᱵᱚᱱ ᱩᱭᱦᱟᱹᱨ ᱵᱷᱟᱵᱽᱱᱟ ᱛᱮ ᱱᱚᱰᱮ ᱵᱚᱱ ᱦᱮᱡ ᱥᱮᱴᱮᱨ ᱟᱠᱟᱱᱟ, ᱥᱩᱠᱩ ᱜᱚᱢᱠᱮ ᱦᱟᱸᱜ ᱢᱤᱫ ᱵᱟᱨ ᱠᱟᱛᱷᱟᱭ ᱞᱟᱹᱭ ᱛᱟᱵᱚᱱᱟ᱾ ᱢᱟᱲᱟᱝ ᱨᱮ ᱥᱟᱱᱟᱢ ᱠᱚᱜᱮ ᱡᱚᱦᱟᱨ᱾ ᱥᱩᱨ ᱥᱟᱺᱜᱤᱧ ᱠᱷᱚᱱ ᱡᱟᱦᱟᱸ ᱛᱤᱱᱟᱹᱜ ᱦᱮᱡ ᱥᱮᱴᱮᱨ ᱟᱠᱟᱱ ᱠᱚ, ᱢᱟᱨᱟᱝ ᱜᱚᱢᱠᱮ ᱮᱵᱚᱝ ᱟᱪᱮᱫ ᱠᱚ, ᱥᱟᱱᱟᱢ ᱠᱚᱜᱮ ᱤᱧ ᱜᱩᱱ ᱢᱟᱱ ᱡᱚᱦᱟᱨ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱫᱟ ᱱᱚᱣᱟ ᱵᱟᱠᱷᱨᱟ ᱛᱮ᱾ ᱱᱚᱣᱟ ᱡᱟᱦᱟᱸ ᱦᱟᱸᱜ ᱰᱤᱥᱴᱮᱱᱥ ᱮᱰᱩᱠᱮᱥᱚᱱ ᱵᱟᱠᱷᱨᱟ ᱛᱮ ᱛᱮᱦᱮᱧ ᱟᱹᱰᱤ ᱥᱟᱺᱜᱤᱧ ᱠᱷᱚᱱ ᱜᱮ ᱟᱪᱮᱫ ᱠᱚᱠᱚ ᱥᱮᱴᱮᱨ ᱠᱟᱱᱟ, ᱟᱹᱰᱤ ᱥᱮᱛᱟᱜ ᱨᱮᱦᱚᱸ ᱩᱰᱩᱠ ᱟᱨ ᱠᱟᱛᱮ ᱱᱤᱛᱚᱜ ᱦᱚᱸ ᱦᱤᱡᱩᱜ ᱠᱟᱱ ᱜᱮᱭᱟ ᱠᱚ᱾ ᱢᱮᱱ ᱞᱮᱠᱷᱟᱱ ᱡᱟᱦᱟᱸ ᱦᱟᱸᱜ ᱢᱤᱫᱴᱮᱡ ᱨᱮᱡᱤᱥᱴᱨᱮᱥᱚᱱ ᱠᱚᱨᱟᱣ ᱦᱩᱭ ᱞᱮᱱᱟ, ᱡᱟᱦᱟᱸᱭ ᱯᱟᱲᱦᱟᱜ ᱠᱚ ᱢᱮᱱᱛᱮ ᱤᱱᱴᱟᱨᱮᱥᱴᱮᱰ, ᱚᱱᱟᱨᱮ 600 ᱯᱟᱨᱚᱢ ᱠᱟᱫᱟ ᱠᱚ ᱦᱟᱸᱜ᱾ ᱛᱚ ᱩᱱᱟᱹᱜ ᱛᱤᱦᱤᱧ ᱫᱚ ᱡᱟᱦᱟᱸ ᱮᱴᱠᱮᱴᱚᱬᱮ ᱦᱩᱭᱱᱟ ᱡᱮ ᱴᱨᱮᱱ ᱡᱳᱜᱟᱡᱳᱜᱽ ᱦᱟᱸᱜ ᱚᱱᱠᱟ ᱫᱚ ᱵᱟᱝ ᱛᱟᱦᱮᱸ ᱠᱷᱟᱹᱛᱤᱨ ᱨᱮ ᱱᱤᱛᱚᱜ ᱢᱚᱴᱟᱢᱩᱴᱤ 200 ᱜᱟᱱ ᱛᱤᱦᱤᱧ ᱫᱚ ᱥᱮᱴᱮᱨ ᱮᱱᱟᱞᱮ᱾ ᱟᱨ ᱚᱱᱟ ᱠᱚ ᱢᱩᱫᱽᱨᱮ ᱡᱟ ᱚᱠᱛᱚ ᱵᱟᱝ ᱛᱟᱦᱮᱸ ᱠᱟᱱᱛᱮ ᱠᱤᱪᱷᱩ ᱫᱚᱠᱚ ᱨᱩᱣᱟᱹᱲ ᱪᱟᱞᱟᱣ ᱮᱱᱟ᱾ ᱛᱚ ᱱᱚᱰᱮ ᱡᱟᱦᱟᱸ ᱛᱤᱦᱤᱧ ᱟᱨᱡᱤ ᱥᱟᱠᱟᱢ ᱮᱢ ᱦᱩᱭᱱᱟ, ᱚᱱᱟ ᱫᱚ ᱰᱤᱥᱴᱮᱱᱥ ᱨᱮᱦᱚᱸ ᱥᱟᱱᱛᱟᱞᱤ ᱡᱟᱛᱮ ᱥᱟᱛᱟᱢ ᱦᱤᱥᱟᱹᱵ ᱛᱮ ᱢᱤᱫᱴᱮᱱ ᱯᱟᱲᱦᱟᱣ ᱞᱮ ᱧᱟᱢ ᱢᱟ ᱵᱤᱮ ᱮᱵᱚᱝ ᱮᱢᱮ ᱨᱮ᱾ ᱚᱱᱟ ᱞᱟᱹᱜᱤᱫ ᱟᱯᱲᱮ ᱦᱚᱸ ᱟᱪᱮᱫ ᱦᱤᱥᱟᱹᱵ ᱛᱮ ᱦᱚᱸ ᱥᱚᱦᱤ ᱦᱩᱭ ᱠᱟᱱᱟ᱾ ᱟᱨᱚ ᱥᱩᱨ ᱥᱟᱺᱜᱤᱧ ᱨᱮ ᱡᱟᱦᱟᱸ ᱛᱤᱱᱟᱹᱜ ᱦᱮᱡ ᱠᱟᱱᱟ ᱠᱚ, ᱥᱟᱱᱟᱢ ᱠᱚᱜᱮ ᱱᱚᱣᱟ ᱨᱮ ᱥᱮᱞᱮᱫ ᱠᱟᱱᱟ ᱠᱚ᱾ ᱱᱚᱰᱮ ᱡᱟᱦᱟᱸ ᱟᱨᱡᱤ ᱥᱟᱠᱟᱢ ᱮᱢ ᱠᱮᱫᱟᱞᱮ, ᱱᱚᱣᱟ ᱨᱮ ᱱᱚᱣᱟ ᱜᱮ ᱛᱮᱦᱮᱧ ᱠᱚ ᱞᱟᱹᱭᱟᱫ ᱞᱮᱭᱟ ᱜᱚᱢᱠᱮ ᱠᱚ, ᱱᱚᱣᱟ ᱨᱮᱱ ᱡᱟᱦᱟᱸᱭ ᱟᱺᱜᱤᱵᱷᱟᱨ ᱢᱮᱱᱟᱜ ᱠᱚᱣᱟ, ᱡᱮ ᱱᱚᱣᱟ ᱦᱟᱸᱜ ᱯᱷᱚᱨᱣᱟᱨᱰ ᱦᱩᱭᱩᱜ ᱠᱟᱱᱟ ᱪᱮᱛᱟᱱ ᱢᱚᱦᱚᱞ ᱥᱮᱫ ᱦᱟᱸᱜ᱾ ᱛᱟᱨᱯᱚᱨ ᱠᱤᱪᱷᱩ ᱫᱤᱱ ᱯᱚᱨ ᱜᱮ ᱦᱟᱸᱜ ᱱᱚᱣᱟ ᱠᱷᱚᱵᱚᱨ ᱞᱮ ᱧᱟᱢᱟ᱾ ᱟᱨ ᱚᱱᱟ ᱢᱮᱱ ᱠᱟᱛᱮ ᱜᱮ ᱛᱮᱦᱮᱧ ᱫᱚ ᱦᱟᱸᱜ ᱡᱟᱹᱥᱛᱤ ᱵᱟᱞᱮ ᱞᱟᱹᱭ ᱫᱟᱲᱮᱭᱟᱜ ᱠᱟᱱᱟ ᱡᱮ ᱯᱨᱚᱥᱮᱥᱤᱝ ᱦᱟᱸᱜ ᱛᱤᱱᱟᱹᱜ ᱫᱤᱱ᱾ ᱟᱞᱮᱭᱟᱜ ᱫᱚ ᱡᱚᱥ ᱫᱚ ᱢᱮᱱᱟᱜᱼᱟ ᱡᱮ ᱦᱤᱡᱩᱜ ᱠᱟᱱ ᱡᱩᱱ ᱢᱟᱹᱦᱱᱟᱹ ᱥᱮᱥᱚᱱ ᱨᱮᱜᱮ ᱡᱩᱫᱤ ᱞᱮ ᱧᱟᱢ ᱠᱷᱟᱱ ᱚᱞᱚᱜ ᱯᱟᱲᱦᱟᱜ, ᱛᱚ ᱟᱹᱰᱤ ᱱᱟᱯᱟᱭᱚᱜᱼᱟ ᱢᱮᱱᱛᱮ ᱱᱚᱣᱟ ᱜᱮᱞᱮ ᱢᱮᱱ ᱥᱟᱰᱮ ᱠᱟᱫᱮᱭᱟ ᱢᱟᱨᱟᱝ ᱜᱚᱢᱠᱮ᱾